ᱥᱟᱱᱟᱢ ᱠᱚᱜᱮ ᱯᱩᱭᱞᱩ ᱨᱮ ᱡᱚᱦᱟᱨ᱾ ᱱᱚᱣᱟ ᱥᱚᱨᱮᱱ ᱢᱩᱨᱢᱩ ᱚᱯᱷᱤᱥᱤᱭᱟᱞ ᱪᱮᱱᱮᱞ ᱯᱟᱦᱴᱟ ᱠᱷᱚᱱ ᱛᱮᱦᱮᱧ ᱫᱚ ᱦᱟᱸᱜ ᱥᱤᱛᱟᱠᱩᱱᱰ ᱨᱮᱭᱟᱜ ᱱᱟᱡᱟᱨᱟ ᱵᱚᱱ ᱧᱮᱞᱟ, ᱪᱮᱫ ᱞᱮᱠᱟ ᱵᱷᱤᱲ ᱟᱨ ᱱᱚᱣᱟ ᱵᱚᱲᱫᱤᱱ ᱟᱨ ᱱᱚᱣᱟ ᱵᱚᱨᱥᱚ ᱨᱮ ᱪᱮᱫ ᱞᱮᱠᱟ ᱵᱷᱤᱲᱟ, ᱚᱱᱟ ᱵᱚᱱ ᱧᱮᱞ ᱫᱟᱲᱮᱭᱟᱜᱼᱟ ᱱᱟᱦᱟᱜ᱾ ᱛᱮᱦᱮᱧ ᱫᱚ ᱦᱟᱸᱜ 24/12/2024 ᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱣᱟ ᱜᱮ ᱥᱤᱛᱟᱠᱩᱱᱰ ᱫᱚ᱾ ᱦᱟᱱᱟ ᱱᱟᱰᱮ ᱫᱟᱜ ᱚᱠᱟᱨᱮ ᱡᱚᱨᱚᱜ ᱠᱟᱱᱟ, ᱚᱱᱟ ᱪᱮᱛᱟᱱ ᱨᱮ ᱠᱩᱸᱰᱚ, ᱚᱱᱟ ᱞᱟᱛᱟᱨ ᱨᱮ ᱠᱩᱸᱰᱚ ᱫᱚ ᱢᱮᱱᱟᱜᱼᱟ, ᱪᱮᱛᱟᱱ ᱠᱷᱚᱱ ᱦᱤᱡᱩᱜ ᱠᱟᱱᱟ ᱫᱟᱜ ᱫᱚ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱩᱠᱩ ᱫᱚ ᱦᱟᱸᱜ ᱚᱠᱟ ᱥᱟᱭᱤᱰ ᱠᱚᱨᱮᱱ ᱪᱚ ᱦᱟᱸᱜ ᱠᱚ ᱦᱮᱡ ᱟᱠᱟᱱᱟ᱾ ᱱᱚᱰᱮ ᱜᱮ ᱥᱟᱺᱜᱤᱧ ᱥᱟᱺᱜᱤᱧ ᱦᱚᱲ ᱠᱚᱠᱚ ᱦᱮᱡ ᱟᱠᱟᱱᱟ ᱧᱮᱧᱮᱞ᱾ ᱢᱤᱫ ᱫᱚ ᱚᱱᱟ ᱠᱩᱸᱰᱚ ᱞᱟᱛᱟᱨ ᱥᱮᱫ ᱨᱮ ᱦᱟᱸᱜ᱾ ᱟᱵᱚᱨᱮᱱ ᱥᱤᱢ ᱥᱟᱺᱰᱤ ᱠᱚ ᱪᱟᱞᱟᱣ ᱟᱠᱟᱱᱟ᱾ ᱵᱟᱝᱮ, ᱟᱵᱚᱨᱮᱱ ᱫᱚ ᱵᱟᱝ, ᱠᱷᱟᱹᱞᱤ ᱟᱵᱚ ᱥᱩᱢᱩᱝ ᱵᱚᱱ ᱟᱹᱜᱩ ᱫᱟᱲᱮᱭᱟᱠᱚᱣᱟ᱾ ᱱᱚᱰᱮ ᱟᱞᱮ ᱨᱚᱥᱤᱭᱟ ᱠᱤᱱ ᱦᱮᱡ ᱟᱠᱟᱱᱟ᱾ ᱱᱩᱠᱤᱱ ᱫᱚ ᱜᱷᱟᱱᱴᱚ ᱠᱤᱱ ᱵᱮᱱᱟᱣ ᱞᱟᱹᱜᱤᱫ ᱦᱟᱸᱜ ᱠᱩᱨᱩᱢᱩᱴᱩ ᱠᱤᱱ ᱪᱷᱩᱴᱟᱹᱣ ᱟᱠᱟᱱᱟ᱾ ᱟᱞᱮ ᱨᱮᱸᱜᱮᱡ ᱛᱮᱞᱮ ᱦᱮᱡ ᱟᱠᱟᱱᱟ, ᱟᱞᱮ ᱢᱟᱲᱟᱝ ᱞᱮ ᱡᱚᱢᱟ, ᱛᱟᱭᱚᱢ ᱛᱮ ᱦᱟᱸᱜ ᱟᱹᱠᱤᱱ ᱫᱚ᱾ ᱱᱚᱜᱼᱚ ᱱᱚᱝᱠᱟ ᱛᱮᱦᱮᱧ ᱫᱚ ᱚᱱᱟ ᱥᱤᱛᱟᱠᱩᱸᱰ ᱯᱷᱮᱢᱟᱥ ᱡᱟᱭᱜᱟ ᱞᱮ ᱦᱮᱡ ᱟᱠᱟᱱᱟ᱾ ᱦᱟᱞᱟᱝ ᱟᱹᱜᱩᱭ ᱛᱟᱵᱚᱱ ᱢᱮ, ᱟᱨ ᱨᱩᱸᱰᱟᱹ ᱠᱚᱠᱚ ᱦᱤᱡᱩᱜᱼᱟ᱾ ᱚᱠᱚᱭ ᱴᱷᱚᱠᱟ ᱠᱮᱫᱮᱭᱟᱭ? ᱤᱧ ᱢᱟᱢᱚ ᱜᱮ᱾ ᱟᱨ ᱚᱱᱮ ᱚᱱᱠᱟᱢ ᱴᱷᱚᱠᱟᱭ ᱠᱟᱱᱟ, ᱢᱮᱬᱦᱮᱫ ᱡᱩᱛᱨᱟᱹ ᱠᱚᱲᱟ᱾ ᱤᱥ, ᱟᱹᱰᱤ ᱡᱳᱨᱮ ᱴᱷᱚᱠᱟᱣ ᱠᱮᱫᱮᱭᱟᱭ᱾ ᱱᱩᱜᱼᱩ ᱱᱩᱠᱩ ᱱᱟᱦᱟᱜ ᱛᱮᱦᱮᱧ ᱫᱚ ᱟᱭᱴᱮᱢ ᱦᱩᱭ ᱠᱟᱱᱟ, ᱧᱮᱞ ᱫᱟᱲᱮᱭᱟᱠᱚ ᱠᱟᱱ ᱜᱮᱭᱟ ᱯᱮ᱾ ᱯᱤᱥᱤ᱾ ᱱᱚᱣᱟ ᱠᱚ ᱥᱟᱢᱟᱱ ᱢᱮᱱᱟᱜᱼᱟ᱾ ᱠᱷᱟᱹᱡᱟᱹᱲᱤ ᱫᱚ ᱦᱟᱸᱜ ᱠᱷᱟᱹᱞᱤ ᱞᱟᱡ ᱱᱤᱛ ᱞᱮ ᱵᱷᱟᱛᱟ ᱦᱟᱛᱟᱲ ᱛᱟᱞᱮ, ᱟᱨ ᱵᱟᱨ ᱠᱟᱛᱮ ᱫᱩᱥᱨᱟᱹ ᱦᱟᱸᱜ ᱵᱮᱱᱟᱣ ᱦᱩᱭᱩᱜᱼᱟ ᱱᱩᱠᱩ ᱫᱚ᱾ ᱱᱚᱰᱮ ᱫᱚ ᱦᱟᱸᱜ ᱫᱟᱜ ᱞᱚᱞᱚ ᱦᱩᱭᱩᱜ ᱞᱟᱹᱜᱤᱫ ᱥᱤᱢ ᱯᱩᱴᱩᱨ ᱵᱟᱠᱷᱨᱟ ᱱᱚᱰᱮ ᱟᱞᱮᱭᱤᱡ ᱢᱟᱨᱟᱝ ᱜᱚᱢᱠᱮ ᱪᱷᱩᱴᱟᱹᱣ ᱠᱟᱱᱟᱭ ᱦᱟᱸᱜ ᱥᱮᱸᱜᱮᱞ ᱥᱟᱞᱜᱟᱣ᱾ ᱱᱚᱰᱮ ᱫᱟᱜ ᱞᱮ ᱞᱚᱞᱚᱭᱟ ᱱᱟᱦᱟᱜ᱾ ᱧᱮᱞ ᱫᱟᱲᱮᱭᱟᱜ ᱠᱟᱱᱟ ᱯᱮ ᱱᱚᱜᱼᱚ ᱱᱚᱝᱠᱟ ᱵᱷᱤᱲᱚ᱾ ᱩᱱᱠᱤᱱ ᱵᱟᱨᱭᱟ ᱠᱚ ᱡᱚᱢᱮᱫ ᱛᱟᱞᱮᱭᱟ ᱠᱤᱱ᱾ ᱱᱚᱜᱼᱚ ᱱᱚᱝᱠᱟ ᱟᱞᱮ ᱵᱚᱱᱫᱳᱵᱚᱥᱛᱚ ᱪᱷᱩᱴᱟᱹᱣ ᱦᱩᱭ ᱠᱟᱱᱟ᱾ ᱱᱩᱭ ᱛᱟᱞᱮ ᱥᱮᱸᱜᱮᱞ ᱨᱤᱱᱤᱡ ᱢᱟᱥᱴᱚᱨ ᱠᱟᱱᱟᱭ ᱦᱟᱸᱜ, ᱥᱮᱠᱟᱣ ᱵᱟᱞᱟ᱾ ᱚᱱᱠᱟ ᱪᱮᱫ ᱞᱮᱠᱟᱭ ᱮᱢᱟᱭ ᱠᱟᱱᱟ᱾ ᱱᱚᱛᱮ ᱨᱮ ᱠᱚᱴᱤᱝ ᱦᱩᱭᱩᱜᱼᱟ ᱱᱟᱦᱟᱜ᱾ ᱱᱚᱛᱮ ᱨᱮ ᱱᱚᱱᱟ ᱛᱟᱹᱠᱤᱱ ᱫᱩᱲᱩᱵ ᱟᱠᱟᱱᱟ ᱠᱤᱱ, ᱨᱳᱥᱮᱭ ᱪᱟᱹᱞᱩ᱾ ᱩᱱᱠᱤᱱ ᱧᱮᱞᱮᱫ ᱠᱤᱱᱟ ᱯᱮ, ᱟᱞᱮᱨᱮᱱ ᱫᱟᱜ ᱟᱹᱜᱩ ᱠᱤᱱ ᱪᱟᱞᱟᱣ ᱠᱟᱱᱟ ᱱᱟᱦᱟᱜ᱾ ᱯᱮ ᱯᱩᱱ ᱦᱚᱲ ᱢᱮᱱᱟᱜ ᱠᱚᱣᱟ ᱚᱸᱰᱮ, ᱱᱚᱰᱮ ᱠᱤᱱ ᱡᱚᱢᱮᱫ ᱛᱟᱞᱮᱭᱟ ᱵᱟᱨᱭᱟ ᱥᱮᱬᱟ ᱦᱚᱲ᱾ ᱤᱭᱟᱹ ᱠᱚ ᱫᱮᱠᱷᱟᱣ ᱵᱟᱲᱟᱭ ᱢᱮ, ᱦᱟᱱᱟ ᱠᱚ᱾ ᱡᱷᱚᱨᱱᱟ ᱠᱚ, ᱮᱢᱟᱱ ᱠᱚ᱾ ᱤᱭᱩᱴᱩᱵᱽ ᱨᱮᱞᱮ ᱟᱲᱟᱜᱟ ᱯᱮ ᱟᱨ ᱯᱩᱭᱥᱟᱹ ᱵᱚᱱ ᱧᱟᱢᱟ, ᱤᱭᱩᱴᱩᱵᱽ ᱠᱷᱚᱱᱮᱢ ᱞᱟᱹᱭᱮᱜᱼᱟ᱾ ᱛᱤᱱᱟᱹᱜ? 20 ᱠᱤᱞᱳ ᱯᱟᱠᱟᱯᱟᱠᱤ ᱜᱚᱴᱟ ᱥᱟᱞᱟ ᱵᱚᱞᱮ ᱯᱟᱦᱟᱞᱟ᱾ ᱠᱟᱠᱟ, ᱥᱟᱱ ᱩᱱᱠᱩ ᱨᱮᱸᱜᱮᱡ ᱪᱟᱵᱟ ᱠᱮᱫ ᱠᱚ ᱛᱟᱞᱮᱭᱟ᱾ ᱪᱷᱩᱴᱟᱹᱣ ᱟᱠᱟᱱᱟ ᱠᱚ ᱠᱚᱴᱚᱜ ᱪᱟᱱᱟᱪᱩᱨ᱾ ᱚᱱᱛᱮ ᱨᱮ ᱢᱤᱫ ᱜᱨᱩᱯ ᱢᱮᱱᱟᱜ ᱠᱚᱣᱟ, ᱟᱞᱮ ᱫᱚ ᱱᱚᱰᱮ᱾ ᱦᱮᱡ ᱟᱠᱟᱱᱟ ᱥᱤᱛᱟᱠᱩᱸᱰ᱾ ᱛᱮᱦᱮᱧ ᱱᱚᱝᱠᱟ ᱫᱮᱡᱚᱜ ᱠᱟᱱ ᱛᱟᱞᱮᱭᱟ ᱫᱷᱤᱨᱤ ᱪᱚᱴ ᱨᱮ, ᱧᱮᱞᱚᱜ ᱯᱮ᱾ ᱱᱚᱜᱼᱚ ᱱᱚᱝᱠᱟ ᱦᱚᱲ ᱠᱚ ᱧᱮᱞ ᱠᱚᱯᱮ᱾ ᱱᱚᱜᱼᱚ ᱱᱚᱝᱠᱟ ᱞᱮ ᱦᱮᱡ ᱟᱠᱟᱱᱟ᱾ ᱱᱚᱜᱼᱚᱭ ᱛᱟᱞᱮ ᱜᱤᱫᱽᱨᱟᱹ ᱦᱚᱯᱚᱱ ᱚᱠᱟᱛᱮ ᱚᱸᱰᱮ ᱦᱟᱱᱮ ᱦᱟᱱᱛᱮ ᱠᱷᱚᱱ ᱫᱟᱜ ᱫᱚ ᱦᱤᱡᱩᱜ ᱠᱟᱱᱟ ᱪᱮᱛᱟᱱ ᱥᱮᱫ ᱠᱷᱚᱱ, ᱦᱟᱱᱟ ᱪᱮᱛᱟᱱ ᱨᱮᱜᱮ ᱞᱮ ᱛᱩᱯᱩᱭᱮᱱᱟ᱾ ᱚᱱᱠᱟ ᱞᱮ ᱦᱮᱡ ᱟᱠᱟᱱᱟ᱾ ᱥᱤᱛᱟᱠᱩᱸᱰ ᱠᱟᱱᱟ᱾ ᱱᱚᱣᱟ ᱫᱚ ᱥᱟᱢᱟᱝ ᱵᱞᱚᱠ ᱨᱮ ᱢᱮᱱᱟᱜᱼᱟ ᱦᱟᱸᱜ᱾ ᱠᱚᱪᱲᱟ ᱠᱷᱩᱱᱴᱟ᱾ ᱯᱚᱧᱪᱟᱭᱮᱛ ᱨᱮ ᱢᱮᱱᱟᱜᱼᱟ ᱥᱤᱛᱟᱠᱩᱸᱰ᱾ ᱱᱚᱜᱼᱚ ᱱᱚᱝᱠᱟ ᱱᱚᱣᱟ ᱪᱮᱛᱟᱱ ᱪᱮᱫ ᱞᱮᱠᱟ ᱧᱮᱞ ᱫᱟᱲᱮᱭᱟᱜ ᱠᱟᱱᱟ ᱯᱮ? ᱦᱮᱸ? ᱚᱱᱟ ᱢᱟ ᱜᱟᱰᱟ ᱨᱮᱜᱮ, ᱦᱟᱱᱟ ᱛᱮᱜᱮ ᱪᱟᱞᱟᱜ᱾ ᱱᱤᱛᱚᱜ ᱡᱚᱢ ᱞᱮ ᱪᱟᱹᱞᱩ ᱠᱮᱜᱼᱟ᱾ ᱚᱸᱰᱮ ᱟᱞᱮ ᱢᱚᱦᱮᱥ ᱮ ᱡᱚᱢᱮᱜᱼᱟ᱾ ᱯᱩᱨᱟᱹ ᱱᱚᱜᱼᱚᱭ ᱯᱟᱛᱲᱟᱭ ᱟᱹᱜᱩᱭᱮᱫ ᱛᱟᱞᱮᱭᱟ᱾ ᱛᱤᱨᱩᱵ ᱧᱚᱜ ᱠᱟᱛᱮ᱾ ᱛᱤᱨᱩᱵ ᱧᱚᱜ ᱠᱟᱛᱮ᱾ ᱢᱟ, ᱢᱟ᱾ ᱠᱩᱢᱟᱹᱝ, ᱫᱷᱟᱱᱚ ᱠᱩᱢᱟᱹᱝ᱾ ᱱᱚᱜᱼᱚ ᱱᱚᱝᱠᱟ ᱠᱚ ᱮᱢ ᱵᱟᱲᱟ ᱟᱞᱮ ᱠᱟᱱᱟ ᱱᱤᱛᱚᱜ ᱫᱚ᱾ ᱠᱟᱹᱴᱤᱡ ᱠᱟᱹᱴᱤᱡ᱾ ᱠᱟᱹᱴᱤᱡ ᱠᱟᱹᱴᱤᱡ᱾ ᱟᱠᱚ ᱰᱷᱮᱨ ᱧᱚᱜ ᱠᱚ ᱥᱟᱨᱮᱡ ᱡᱚᱝ ᱞᱟᱹᱜᱤᱫ᱾ ᱦᱳᱭ᱾ ᱮᱭ, ᱯᱟᱛᱲᱟ ᱮᱢᱚᱜ ᱢᱮ᱾ ᱦᱚᱸ, ᱩᱱᱤ ᱮᱢᱟᱭ ᱢᱮ᱾ ᱞᱚᱜᱚᱱ ᱞᱚᱜᱚᱱ᱾ ᱚᱱᱠᱟ ᱜᱮ ᱞᱚᱜᱚᱱ ᱞᱚᱜᱚᱱ ᱠᱟᱹᱢᱤ ᱢᱮ᱾ ᱦᱚᱞᱟ ᱛᱟᱨᱟᱥᱤᱧ ᱮᱢ ᱦᱮᱡ ᱟᱠᱟᱱᱟ, ᱱᱤᱛ ᱦᱚᱸ ᱵᱟᱝ ᱨᱮᱸᱜᱮᱡᱮᱫ ᱢᱮ ᱞᱮᱠᱟᱢ ᱵᱩᱡᱷᱟᱹᱣᱮᱫᱼᱟ᱾ ᱞᱚᱜᱚᱱ ᱡᱚᱢᱟᱵᱚᱱ᱾ ᱱᱩᱭ ᱢᱮᱨᱚᱢ ᱦᱟᱸᱜ ᱞᱮ ᱢᱮᱥᱟᱭ ᱜᱮᱭᱟ ᱪᱮᱫ ᱪᱚ᱾ ᱟᱪᱪᱷᱟ᱾ ᱱᱚᱝᱠᱟ ᱠᱚ ᱞᱩᱣᱟᱹᱧ ᱠᱟᱱᱟ ᱦᱟᱸᱜ ᱱᱤᱛᱚᱜ ᱫᱚ ᱥᱤᱛᱟᱠᱩᱸᱰ ᱨᱮ ᱥᱤᱛᱟ ᱪᱚᱸᱫᱟ ᱫᱟᱠᱟ᱾ ᱥᱮᱛᱟ ᱪᱚᱸᱫᱟ ᱥᱮ ᱥᱤᱛᱟᱹ ᱪᱚᱸᱫᱟ? ᱥᱤᱛᱟᱹ ᱪᱚᱸᱫᱟᱭᱟ᱾ ᱤᱧ ᱟᱸᱡᱚᱢ ᱤᱧ ᱥᱮᱛᱟ ᱪᱚᱸᱫᱟ᱾ ᱤᱧ ᱢᱟ ᱰᱟᱹᱞᱤ ᱢᱟ ᱵᱟᱹᱧ ᱡᱚᱢᱟ᱾ ᱦᱮᱸ᱾ ᱠᱷᱟᱭᱵᱟᱱᱤ? ᱱᱟᱭ᱾ ᱤᱧ ᱦᱚᱸ ᱵᱟᱹᱧ ᱡᱚᱢᱟ᱾ ᱰᱟᱹᱞᱤ ᱠᱚᱫᱚᱧ ᱟᱹᱲᱤᱥ ᱪᱟᱵᱟ ᱟᱠᱟᱱᱟ᱾ ᱥᱮᱫᱟᱭ ᱜᱤᱫᱽᱨᱟᱹ ᱜᱤᱫᱽᱨᱟᱹ ᱠᱷᱚᱱ ᱟᱹᱰᱤ ᱜᱟᱱ᱾ ᱫᱩᱥᱨᱟᱹ ᱪᱟᱞᱟᱜ ᱯᱮ, ᱟᱫᱚ ᱦᱮᱡ ᱠᱟᱛᱮ 5 ᱢᱤᱱᱤᱴ ᱵᱟᱝ᱾ ᱚᱱᱛᱮ ᱪᱟᱞᱟᱜ ᱯᱮ᱾ ᱫᱟᱬᱟᱱ ᱞᱮ ᱪᱟᱞᱟᱜᱼᱟ᱾ ᱦᱳᱭ, ᱟᱨ ᱫᱩᱥᱨᱟᱹ ᱫᱚ ᱪᱟᱞᱟᱜ ᱯᱮ, ᱛᱟᱲᱟᱢ ᱟᱹᱜᱩᱭ ᱯᱮ᱾ ᱦᱮᱸ᱾ 5 ᱢᱤᱱᱤᱴ ᱵᱟᱝ᱾ ᱤᱱᱟᱹᱜ ᱜᱮ ᱤᱫᱤᱭᱟᱵᱚᱱ ᱚᱲᱟᱜ ᱥᱮᱫ ᱨᱮᱵᱚᱱ ᱮᱢᱟ ᱠᱚᱣᱟ᱾ ᱱᱚᱜᱼᱚ ᱱᱚᱝᱠᱟ ᱯᱮ ᱧᱮᱞ ᱫᱟᱲᱮᱭᱟᱠᱚ ᱠᱟᱱ ᱛᱟᱞᱮᱭᱟ, ᱯᱟᱭᱮᱥ ᱠᱚ ᱛᱟᱝ ᱦᱟᱺᱰᱤ ᱠᱚᱠᱚ ᱧᱩᱭᱮᱫᱼᱟ᱾ ᱚᱱᱟ ᱫᱚ ᱩᱱᱠᱩ ᱟᱞᱮᱨᱮᱱ ᱰᱤᱯᱟᱨᱴᱢᱮᱱᱴ᱾ ᱫᱤᱠᱩ ᱵᱚᱰᱚᱡ ᱦᱟᱺᱰᱤ᱾ ᱫᱤᱠᱩ ᱵᱚᱰᱚᱡ ᱦᱟᱺᱰᱤ᱾ ᱚᱸᱰᱮ ᱱᱚᱜᱼᱚ ᱱᱚᱝᱠᱟ ᱵᱷᱤᱲ ᱧᱮᱞ ᱛᱟᱵᱚᱱ ᱯᱮ᱾ ᱛᱮᱦᱮᱧ ᱫᱚ ᱦᱟᱸᱜ ᱨᱩᱣᱟᱹᱲ ᱤᱫᱤ ᱜᱚᱫ ᱮᱱᱟ ᱠᱚ᱾ ᱚᱱᱟ ᱜᱟᱹᱰᱤ ᱯᱟᱨᱠᱤᱝ ᱠᱟᱱᱟ ᱱᱚᱣᱟ ᱫᱷᱟᱨᱮ ᱜᱟᱹᱰᱤ ᱜᱮ, ᱚᱱᱟ ᱵᱚᱥ ᱠᱚ᱾ ᱟᱞᱮ ᱫᱚ ᱱᱚᱜᱼᱚ ᱱᱟ ᱯᱤᱠᱚᱯ ᱛᱮᱞᱮ ᱦᱮᱡ ᱞᱮᱱ ᱛᱟᱦᱮᱸᱫ᱾ ᱱᱚᱜᱼᱚ ᱱᱟ ᱯᱤᱠᱚᱯ ᱛᱮᱞᱮ ᱦᱮᱡ ᱞᱮᱱᱟ᱾ ᱧᱮᱞ ᱫᱟᱲᱮᱭᱟᱜ ᱠᱟᱱᱟ ᱯᱮ ᱵᱚᱥ ᱠᱚ᱾ ᱱᱤᱛᱚᱜ ᱫᱚ ᱨᱤᱴᱟᱨᱱ ᱠᱟᱱᱟ ᱠᱚ᱾ ᱥᱤᱫᱷᱟᱹ ᱚᱲᱟᱜ ᱵᱚᱱ ᱪᱟᱞᱟᱜᱼᱟ, ᱟᱠᱚ ᱠᱚ ᱟᱹᱨᱩᱵᱟ᱾